ᱫᱚ ᱱᱟᱦᱟᱜ ᱤᱧ᱾ ᱢᱮᱫᱦᱟ ᱫᱚ ᱵᱟᱹᱧ ᱫᱮᱠᱷᱟᱭᱮᱜᱼᱟ᱾ ᱚᱠᱚᱭ ᱢᱚᱫᱚᱱ ᱦᱟᱸᱥᱫᱟ ᱱᱤᱛᱚᱜ ᱮᱢ ᱯᱷᱳᱱ ᱠᱮᱜᱼᱟ, ᱟᱢ ᱟᱞᱚᱢ ᱯᱷᱳᱱᱟ᱾ ᱱᱮ ᱪᱷᱩᱣᱟ, ᱤᱧᱟᱹᱜ ᱟᱛᱟᱝ ᱢᱮ᱾ ᱢᱟ ᱦᱤᱡᱩᱜ ᱢᱮ ᱟᱨ ᱤᱧ ᱜᱮ ᱵᱷᱤᱰᱤᱭᱳ ᱢᱮ, ᱟᱢ ᱢᱟ ᱵᱟᱢ ᱵᱷᱤᱰᱤᱭᱳᱜᱼᱟ᱾ ᱡᱟᱹᱯᱤᱫ ᱛᱮ ᱛᱟᱢ ᱟᱢᱟᱜ ᱢᱮᱫ ᱠᱚ ᱯᱩᱝ ᱯᱩᱝ ᱟᱠᱟᱱ ᱛᱟᱢᱟ᱾ ᱦᱚᱲ ᱠᱚ ᱴᱷᱤᱠᱟᱹᱭᱟ ᱦᱟᱸᱜ ᱡᱚᱠᱷᱚᱱ ᱡᱟᱹᱯᱤᱫᱟ, ᱡᱟᱹᱯᱤᱫ ᱟᱠᱟᱜᱼᱟ ᱦᱟᱸᱜ᱾ ᱴᱷᱤᱠᱟᱹᱜ ᱠᱟᱱ ᱛᱟᱢᱟ ᱢᱮᱫ ᱠᱩᱴᱤ ᱠᱚ ᱥᱮ ᱢᱮᱫ ᱥᱟᱹᱲᱤᱢ ᱠᱚ ᱛᱟᱢ ᱯᱷᱩᱞᱟᱹᱣ ᱟᱠᱟᱱᱟ᱾ ᱛᱟᱢᱟ ᱟᱢ ᱦᱚᱸ ᱯᱷᱩᱞᱟᱹᱣ ᱟᱠᱟᱱ ᱛᱟᱢ ᱜᱮ᱾ ᱥᱮᱛᱟᱜ ᱫᱚ ᱯᱷᱩᱞᱟᱹᱜ ᱜᱮᱭᱟ ᱡᱚᱛᱚ ᱦᱚᱲᱟᱜ ᱜᱮ᱾ ᱪᱮᱫ ᱠᱷᱟᱹᱛᱤᱨ? ᱚᱱᱟ ᱫᱚ ᱡᱟᱹᱯᱤᱫ ᱠᱷᱟᱹᱛᱤᱨ ᱜᱮ᱾ ᱟᱫᱚ ᱤᱧ ᱫᱩᱧ ᱵᱮᱨᱮᱫ ᱟᱠᱟᱱᱟ 6ᱴᱟ ᱛᱤᱱᱟᱹᱜ ᱨᱮ, ᱟᱢ ᱫᱚᱢ ᱵᱮᱨᱮᱫ ᱟᱠᱟᱱᱟ 7ᱴᱟ ᱨᱮ᱾ ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱞᱮ ᱦᱮᱸ, ᱢᱟᱨᱵᱚᱞ ᱟᱠᱟᱫᱮᱭᱟ ᱠᱚ ᱥᱮ ᱠᱷᱩᱵ ᱠᱷᱩᱥᱤ ᱵᱩᱡᱷᱟᱹᱜᱼᱟ᱾ ᱟᱞᱮᱭᱤᱡ ᱢᱟᱨᱟᱝ ᱟᱭᱳ ᱢᱟᱨᱵᱚᱞ ᱟᱠᱟᱫᱮᱭᱟ ᱠᱚ ᱫᱩᱣᱟᱹᱨ ᱨᱮ, ᱚᱱᱟᱛᱮ ᱠᱷᱩᱵ ᱠᱷᱩᱥᱤ ᱵᱩᱡᱷᱟᱹᱜᱼᱟ᱾ ᱥᱮᱛᱟᱜ ᱟᱹᱭᱩᱵ ᱠᱷᱟᱹᱞᱤ ᱫᱟᱜ ᱮ ᱫᱩᱞᱟᱜ ᱠᱟᱱᱟ, ᱥᱟᱸᱡ ᱠᱩᱥᱤ᱾ ᱱᱮᱥᱮ ᱥᱚᱵᱤᱛᱟ ᱵᱤᱴᱤ, ᱠᱮᱢᱨᱟᱢᱮᱱ ᱧᱚᱜᱚᱜ ᱢᱮᱥᱮ, ᱤᱧ ᱠᱟᱹᱴᱤᱡ ᱵᱮᱥ ᱪᱚᱨᱚᱠᱤᱧ ᱡᱚᱦᱟᱨ ᱟᱠᱚ ᱞᱮᱜᱮ ᱱᱩᱠᱩ ᱫᱤᱥᱚᱢ ᱦᱚᱲ᱾ ᱫᱤᱥᱚᱢ ᱦᱚᱲ ᱡᱮᱛᱮᱢ ᱡᱚᱦᱟᱨ ᱟᱠᱚ ᱨᱮᱦᱚᱸ ᱩᱱᱠᱩ ᱤᱱᱠᱟᱹ ᱜᱮᱠᱚ ᱛᱟᱦᱮᱱᱟ᱾ ᱛᱟᱦᱮᱸ, ᱚᱱᱟ ᱫᱚ ᱪᱮᱫ ᱡᱚᱦᱟᱨ ᱫᱚ ᱪᱮᱫ ᱠᱷᱟᱹᱛᱤᱨ ᱠᱚ ᱡᱚᱦᱟᱨᱟ? ᱚᱱᱟ ᱤᱭᱟᱹ ᱦᱚᱲ ᱪᱮᱧᱡᱚᱜ ᱞᱟᱹᱜᱤᱫ ᱵᱟ? ᱢᱟᱱᱮ ᱚᱱᱟ ᱫᱚ ᱥᱚᱱᱢᱟᱱᱤᱧ ᱡᱚᱲᱟᱣ ᱧᱚᱜ ᱟᱠᱚ ᱠᱟᱱᱟ᱾ ᱡᱩᱫᱤ ᱡᱚᱦᱟᱨ ᱛᱮ ᱡᱩᱫᱤ ᱦᱚᱲ ᱠᱚᱠᱚ ᱪᱮᱧᱡᱚᱜᱼᱟ, ᱛᱤᱱᱟᱹᱜ ᱞᱟᱛᱟᱨ ᱠᱷᱚᱱᱟᱜ ᱫᱟᱜ ᱞᱮ ᱜᱚᱦᱚᱲ ᱨᱟᱠᱟᱵᱮᱜᱼᱟ, ᱢᱟᱛᱨᱚ 2 ᱵᱟᱹᱞᱛᱤ, 2 ᱵᱟᱹᱞᱛᱤ ᱜᱮ ᱤᱧ ᱫᱚ ᱥᱮᱛᱟᱜ ᱠᱷᱚᱱᱟᱜ ᱟᱹᱭᱩᱵ ᱫᱷᱟᱹᱵᱤᱡ ᱤᱧ, ᱢᱟ ᱫᱮᱠᱷᱟᱣ ᱧᱚᱜ ᱟᱠᱚ ᱢᱮᱥᱮ, ᱛᱤᱱᱟᱹᱜ ᱜᱟᱹᱦᱤᱨ ᱱᱚᱜᱼᱚᱭ ᱛᱟᱞᱮ, ᱛᱤᱱᱟᱹᱜ ᱜᱟᱹᱦᱤᱨ ᱨᱮ ᱫᱟᱜ᱾ ᱟᱨᱦᱚᱸ ᱥᱤᱛᱩᱝ ᱫᱤᱱ ᱢᱟ ᱟᱹᱣᱨᱤ ᱥᱮᱴᱮᱨᱚᱜᱼᱟ, ᱥᱤᱛᱩᱝ ᱫᱤᱱ ᱥᱮᱴᱮᱨ ᱞᱮᱱᱠᱷᱟᱱ ᱟᱨᱦᱚᱸ ᱟᱹᱰᱤ ᱢᱩᱥᱠᱤᱞ᱾ ᱟᱞᱮ ᱵᱟᱸᱫᱷ ᱛᱩᱯᱩᱱ ᱦᱟᱸᱜ ᱞᱮ ᱪᱟᱞᱟᱜᱼᱟ, ᱡᱚᱜᱚᱱᱱᱟᱛᱷ ᱵᱟᱸᱫᱷ᱾ ᱤᱧ ᱫᱚ ᱱᱚᱜᱼᱚ ᱱᱚᱝᱠᱟᱧ ᱫᱟᱜ ᱫᱩᱧ ᱨᱟᱠᱟᱵᱮᱜᱼᱟ, ᱜᱟᱱᱮᱜ ᱟᱹᱧ ᱥᱮ ᱵᱟᱝᱟ, ᱵᱟᱨᱟᱦᱤ ᱠᱚ ᱚᱨ᱾ ᱤᱧᱟᱹᱜ ᱵᱚᱴᱚᱞ ᱠᱚ ᱚᱸᱰᱮ ᱫᱚ ᱢᱮᱱᱟᱜ ᱟᱹᱱᱤᱡ ᱵᱟ, ᱵᱟᱹᱧ ᱤᱫᱤ ᱠᱟᱜᱼᱟ᱾ ᱢᱟᱛᱨᱚ 2 ᱢᱚᱜᱚ ᱛᱮᱜᱮᱧ ᱛᱩᱯᱩ ᱦᱩᱭᱩᱜ ᱠᱟᱱᱟ ᱤᱧ ᱫᱚ᱾ ᱡᱷᱤᱞᱟᱹᱣ ᱡᱷᱤᱞᱟᱹᱣ ᱫᱟᱜ ᱮᱢ ᱞᱩᱭᱟ, ᱰᱟᱹᱰᱤ ᱥᱩᱭ ᱨᱮ ᱯᱮᱲᱟ ᱵᱩᱰᱷᱤ᱾ ᱚᱨ ᱞᱩ ᱠᱚᱭᱚᱜ ᱰᱚᱵᱚᱜ ᱪᱮᱫ ᱞᱮᱠᱟ ᱪᱚ, ᱦᱚᱴᱚᱜ ᱰᱚᱵᱚᱜ ᱠᱚ ᱥᱮ ᱪᱮᱫ ᱰᱚᱵᱚᱜ ᱠᱚ᱾ ᱵᱟᱥ, ᱱᱤᱭᱟᱹ ᱛᱮᱫᱚ ᱱᱟᱜ ᱤᱧ ᱟᱹᱨᱩᱵᱚᱜᱼᱟ᱾ ᱱᱚᱰᱮ ᱵᱷᱤᱰᱤᱭᱳᱧ ᱵᱮᱱᱟᱣᱮᱫᱼᱟ, ᱟᱢ ᱫᱚ ᱠᱚᱭᱚᱜ ᱠᱟᱛᱮᱢ ᱞᱟᱸᱫᱟᱧ ᱠᱟᱱᱟ ᱵᱟᱝ? ᱟᱫᱚ? ᱞᱟᱹᱭ ᱧᱚᱜ ᱠᱟᱜ ᱢᱮ, ᱱᱚᱜᱼᱚᱭ ᱤᱧᱤᱡ ᱯᱷᱨᱮᱱᱰ ᱵᱮᱱᱟᱣ ᱠᱟᱜᱼᱟ᱾ ᱱᱚᱜᱼᱚᱭ ᱱᱚᱣᱟ ᱫᱚ ᱤᱧᱤᱡ ᱯᱷᱨᱮᱱᱰ ᱵᱮᱱᱟᱣ ᱠᱟᱜᱼᱟᱭ᱾ ᱟᱨ ᱪᱮᱫ ᱞᱮᱠᱟ ᱧᱮᱞᱚᱜ ᱠᱟᱱᱟ ᱧᱮᱞ ᱯᱮ᱾ ᱟᱨ ᱞᱟᱹᱭ ᱯᱮ ᱱᱟᱦᱟᱜ᱾ ᱞᱟᱹᱭ ᱯᱮ᱾ ᱦᱳᱭ᱾ ᱥᱟᱨ ᱢᱟ ᱛᱤᱱ ᱪᱮᱦᱨᱟ ᱨᱚᱝ ᱮᱫ ᱜᱮᱭᱟ, ᱵᱟᱞᱮ ᱱᱩᱭ ᱫᱚ ᱡᱟᱫᱟ ᱨᱚᱝ ᱮᱫ ᱠᱟᱱ ᱛᱟᱞᱮᱭᱟ, ᱠᱟᱨᱚᱱ ᱱᱩᱭ ᱫᱚ ᱵᱞᱚᱜ ᱵᱮᱱᱟᱣ ᱛᱮᱜᱮ ᱫᱤᱱ ᱪᱟᱞᱟᱜ ᱠᱟᱱ ᱛᱟᱭᱟ, ᱥᱤᱞᱟᱹᱭ ᱫᱚ ᱵᱟᱭ ᱥᱤᱞᱟᱹᱭ ᱜᱮᱭᱟ᱾ ᱟᱹᱰᱤ ᱠᱷᱟᱛᱨᱟ ᱠᱟᱛᱷᱟᱢ ᱞᱟᱹᱭ ᱠᱮᱫ ᱫᱚ, ᱦᱳᱭ, ᱱᱚᱰᱮᱢ ᱞᱟᱹᱭ ᱪᱟᱵᱟ ᱠᱤᱫᱤᱧᱟ, ᱦᱮᱸ᱾ ᱟᱨ ᱱᱤᱛᱚᱜ ᱫᱚ ᱟᱹᱞᱤᱧ ᱫᱚᱞᱤᱧ ᱡᱚᱢ ᱠᱮᱫ, ᱟᱹᱰᱤ ᱦᱟᱹᱲᱩ ᱜᱮ ᱧᱮᱞᱚᱜ ᱠᱟᱱᱟ᱾ ᱛᱚ, ᱤᱧ ᱢᱟ ᱵᱟᱨ ᱛᱷᱩᱨ ᱡᱩᱴᱤᱡ ᱫᱟᱠᱟᱧ ᱡᱚᱢ ᱟᱠᱟᱫᱼᱟ, ᱟᱹᱰᱤ ᱰᱷᱮᱨ ᱞᱤᱧ ᱡᱚᱢ ᱟᱠᱟᱫᱼᱟ ᱵᱷᱟᱹᱭ᱾ ᱱᱤᱛᱚᱜ ᱫᱚ ᱦᱮᱡ ᱟᱠᱟᱱ ᱛᱮᱞᱤᱧ ᱠᱟᱹᱴᱤᱡ ᱨᱮᱥᱴ ᱞᱤᱧ ᱤᱫᱤ ᱧᱚᱜᱮᱜᱼᱟ᱾ ᱱᱩᱭ ᱫᱚ ᱵᱷᱟᱜᱮ ᱯᱷᱮᱵᱨᱤᱠ ᱮ ᱤᱫᱤᱭᱮᱜᱼᱟ᱾ ᱪᱮᱫ ᱞᱟᱹᱭ ᱧᱚᱜ ᱟᱠᱚ ᱢᱮ, ᱪᱮᱫ ᱮᱢ ᱠᱟᱹᱢᱤ ᱠᱟᱱᱟ ᱱᱤᱛᱚᱜ? ᱯᱷᱮᱵᱨᱤᱠ᱾ ᱥᱟᱱᱟᱢ ᱠᱚᱜᱮ ᱡᱚᱦᱟᱨ᱾ ᱱᱚᱜᱼᱚᱭ ᱢᱟᱨᱠᱤᱝ ᱮᱜ ᱟᱹᱧ, ᱱᱚᱣᱟ ᱫᱚ ᱵᱮᱜᱽ ᱠᱟᱱᱟ᱾ ᱦᱮᱸ᱾ ᱢᱟᱨᱠᱤᱝ ᱮᱜ ᱟᱹᱧ, ᱢᱟᱨᱠᱤᱝ ᱤᱭᱟᱹ ᱢᱟᱯᱚ, ᱢᱟᱯᱚ, ᱢᱟᱯᱚ᱾ ᱦᱳᱭ, ᱦᱳᱭ, ᱢᱟᱯᱚ᱾ ᱢᱟᱨᱠᱤᱝ ᱦᱩᱭᱩᱜ ᱠᱟᱱᱟ᱾ ᱢᱟᱨᱠᱤᱝ ᱤᱧ ᱠᱟᱹᱴᱤᱡ ᱵᱤᱡᱤ ᱫᱷᱟᱨᱟ ᱧᱚᱜ ᱜᱮᱭᱟ᱾ ᱦᱳᱭ, ᱛᱟᱭᱚᱢ ᱛᱮᱵᱚᱱ ᱧᱟᱯᱟᱢᱟ ᱱᱟᱦᱟᱜ᱾ ᱳᱠᱮ, ᱳᱠᱮ, ᱳᱠᱮ᱾ ᱯᱷᱟᱥᱴ ᱯᱷᱟᱥᱴ, ᱛᱟᱨᱯᱚᱨᱮ ᱱᱚᱣᱟ ᱫᱚ ᱦᱩᱭᱩᱜ ᱠᱟᱱᱟ ᱥᱮᱠᱮᱱᱰ ᱨᱮ ᱱᱟᱜ ᱵᱚᱱ ᱵᱮᱱᱟᱣ ᱠᱟᱜᱼᱟ᱾ ᱴᱷᱤᱠ? ᱟᱨ ᱱᱚᱣᱟ ᱫᱚ ᱯᱷᱟᱭᱱᱟᱞ, ᱱᱚᱣᱟ ᱰᱤᱡᱟᱭᱤᱱ, ᱱᱚᱣᱟ ᱫᱚ ᱥᱟᱨ ᱦᱚᱸᱭ ᱢᱮᱱ ᱟᱠᱟᱫᱼᱟ ᱴᱷᱤᱠ ᱜᱮᱭᱟ, ᱠᱤᱱᱛᱩ ᱟᱨᱦᱚᱸ ᱵᱮᱥ ᱦᱩᱭ ᱫᱟᱲᱮᱭᱟᱜᱼᱟ, ᱵᱮᱦᱛᱚᱨ ᱦᱩᱭ ᱫᱟᱲᱮᱭᱟᱜᱼᱟ, ᱟᱨᱦᱚᱸ ᱠᱳᱥᱤᱥ ᱢᱮ ᱢᱮᱛᱟᱧ ᱠᱟᱱᱟ᱾ ᱦᱳᱭ᱾ ᱱᱩᱭ ᱫᱚ ᱯᱷᱟᱥᱴ, ᱱᱩᱭ ᱥᱮᱠᱮᱱᱰ, ᱱᱩᱭ ᱛᱷᱟᱨᱰ ᱵᱮᱱᱟᱣ ᱠᱟᱱᱟ᱾ ᱳᱠᱮ, ᱴᱷᱤᱠ ᱜᱮ ᱧᱮᱞᱚᱜ ᱠᱟᱱᱟ᱾